ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ᱾ ᱟᱥᱟᱭᱟᱹᱧ ᱛᱟᱵᱚᱱ ᱡᱚᱛᱚ ᱠᱚᱜᱮ ᱱᱟᱯᱟᱭ ᱨᱮᱜᱮ ᱵᱚᱱ ᱛᱟᱦᱮᱸ ᱠᱚᱜᱼᱟ ᱯᱟᱞᱮᱱ᱾ ᱤᱧ ᱦᱚᱸ ᱱᱚᱜᱼᱚ ᱱᱚᱝᱠᱟ ᱱᱟᱯᱟᱭ ᱨᱮᱜᱮ ᱢᱤᱱᱟᱹᱧᱟ᱾ ᱥᱤᱛᱩᱝ ᱛᱟᱞᱟ ᱚᱠᱟ ᱥᱮᱱ ᱥᱮᱱ ᱦᱚᱸ ᱵᱟᱭ ᱜᱟᱱᱚᱜ ᱠᱟᱱᱟ᱾ ᱟᱫᱚ ᱢᱚᱱᱮ ᱠᱮᱜᱼᱟᱹᱧ ᱦᱟᱯᱮ ᱛᱮᱦᱮᱧ ᱫᱚ ᱠᱟᱹᱴᱤᱡ ᱠᱩᱠᱞᱤ ᱨᱮᱱᱟᱜ ᱛᱮᱞᱟᱧ ᱮᱢ ᱧᱚᱜ ᱟᱯᱮᱭᱟ᱾ ᱟᱨ ᱡᱚᱛᱚ ᱦᱚᱲᱟᱜ ᱠᱚᱢᱮᱱᱴ ᱛᱟᱵᱚᱱ ᱧᱮᱞ ᱫᱚᱧ ᱧᱮᱞᱮᱜᱼᱟ, ᱢᱮᱱᱠᱷᱟᱱ ᱨᱤᱯᱞᱟᱭ ᱢᱟ ᱵᱟᱹᱧ ᱫᱟᱲᱮᱭᱟᱜ ᱜᱮᱭᱟ᱾ ᱟᱨ ᱪᱮ ᱱᱚᱰᱮ ᱪᱮ ᱤᱱᱥᱴᱟᱜᱨᱟᱢ ᱨᱮ ᱠᱚᱢᱮᱱᱴ ᱫᱚ ᱡᱚᱛᱚ ᱦᱚᱲᱟᱜ ᱜᱤᱧ ᱧᱮᱞᱮᱜᱼᱟ, ᱢᱮᱱᱠᱷᱟᱱ ᱨᱤᱯᱞᱟᱭ ᱢᱟ ᱡᱚᱛᱚ ᱦᱚᱲᱟᱜ ᱵᱟᱹᱧ ᱨᱤᱯᱞᱟᱭ ᱫᱟᱲᱮᱭᱟᱜ ᱠᱟᱱᱟ᱾ ᱟᱫᱚ ᱚᱱᱟ ᱵᱷᱤᱛᱤᱨ ᱠᱷᱚᱱ ᱜᱮ ᱠᱤᱪᱷᱤ ᱠᱤᱪᱷᱤ ᱠᱚᱢᱮᱱᱴ ᱨᱮᱱᱟᱜ ᱨᱤᱯᱞᱟᱭ ᱫᱚ ᱱᱟᱦᱟᱜ ᱤᱧ ᱮᱢ ᱟᱠᱟᱫᱼᱟ ᱛᱟᱵᱚᱱ ᱤᱭᱩᱴᱩᱵᱽ ᱛᱮᱜᱮ ᱱᱟᱦᱟᱜ᱾ ᱟᱨ ᱡᱟᱦᱟᱸ ᱠᱷᱚᱱᱟᱜ ᱵᱟᱹᱧ ᱮᱢ ᱫᱟᱲᱮ ᱟᱠᱟᱫᱼᱟ, ᱡᱟᱦᱟᱸ ᱠᱚ ᱠᱟᱹᱴᱤᱡ ᱱᱟᱥᱮ ᱤᱱᱴᱟᱨᱮᱥᱴᱤᱝ ᱫᱷᱟᱨᱟ ᱠᱩᱠᱞᱤ ᱠᱚ ᱢᱮᱱᱟᱜᱼᱟ, ᱚᱱᱟ ᱠᱚᱫᱚ ᱱᱟᱦᱟᱜ ᱛᱟᱵᱚᱱ ᱱᱚᱣᱟ ᱵᱷᱤᱰᱤᱭᱳ ᱨᱮᱜᱤᱧ ᱠᱚᱵᱷᱟᱨᱟ᱾ ᱟᱨ 31 ᱢᱟᱨᱪ 2024 ᱦᱤᱞᱳᱜ ᱤᱧ ᱰᱩᱠᱲᱟ ᱫᱤᱥᱚᱢ ᱵᱟᱦᱟ ᱵᱚᱸᱜᱟᱧ ᱥᱮᱱ ᱞᱮᱱᱟ ᱛᱟᱦᱮᱸᱫ᱾ ᱟᱫᱚ ᱚᱸᱰᱮ ᱨᱮᱱ ᱠᱤᱪᱷᱤ ᱜᱟᱱ ᱧᱮᱧᱮᱞᱤᱭᱟᱹ ᱜᱟᱛᱮ ᱠᱚ, ᱟᱵᱚᱨᱮᱱ ᱯᱷᱚᱞᱳᱣᱟᱨᱥ ᱜᱟᱛᱮ ᱠᱚ, ᱩᱱᱠᱩ ᱠᱚ ᱠᱤᱪᱷᱤ ᱜᱟᱱ ᱟᱥᱟ ᱠᱚ ᱫᱚᱦᱚ ᱞᱮᱫᱟ, ᱠᱤᱪᱷᱤ ᱜᱟᱱ ᱠᱩᱠᱞᱤ ᱠᱚ ᱫᱚᱦᱚ ᱞᱮᱫᱟ᱾ ᱟᱫᱚ ᱚᱸᱰᱮ ᱢᱟ ᱟᱠᱚ ᱢᱮᱱ ᱦᱤᱥᱟᱹᱵ ᱛᱮ ᱵᱟᱠᱚ ᱫᱤᱞ ᱞᱮᱫᱟ ᱤᱧ ᱥᱟᱞᱟᱜ ᱨᱚᱯᱚᱲ ᱪᱮ ᱤᱧ ᱥᱟᱞᱟᱜ ᱠᱟᱛᱷᱟ᱾ ᱟᱫᱚ ᱢᱮᱥᱮᱡᱽ ᱛᱮᱜᱮ ᱠᱚ ᱞᱟᱹᱭ ᱟᱹᱫᱤᱧᱟ, ᱠᱚᱢᱮᱱᱴ ᱛᱮᱜᱮ ᱠᱚ ᱞᱟᱹᱭ ᱟᱹᱫᱤᱧᱟ᱾ ᱛᱚ ᱠᱤᱪᱷᱤ ᱜᱟᱱ ᱠᱟᱛᱷᱟ ᱤᱧ ᱱᱤᱛᱚᱜ ᱫᱷᱟᱹᱵᱤᱡ ᱛᱮ ᱨᱤᱯᱞᱟᱭ ᱵᱟᱹᱧ ᱮᱢ ᱫᱟᱲᱮ ᱟᱠᱟᱫ ᱠᱚᱣᱟ᱾ ᱚᱱᱟ ᱨᱤᱯᱞᱟᱭ ᱠᱷᱚᱱᱟᱜ ᱤᱧ ᱱᱚᱣᱟ ᱵᱷᱤᱰᱤᱭᱳ ᱢᱟᱫᱽᱫᱷᱚᱢ ᱛᱤᱧ ᱮᱢᱟ ᱠᱚᱣᱟ᱾ ᱟᱨ ᱡᱩᱫᱤ ᱱᱟᱦᱟᱜ ᱟᱯᱮ ᱯᱮ ᱧᱮᱞᱮᱫᱼᱟ ᱱᱚᱣᱟ ᱵᱷᱤᱰᱤᱭᱳ, ᱠᱤᱪᱷᱤ ᱠᱤᱪᱷᱤ ᱥᱮᱭᱟᱨ ᱧᱚᱜ ᱠᱟᱜ ᱢᱟ᱾ ᱟᱨ ᱩᱱᱠᱩ ᱜᱟᱛᱮ ᱠᱚᱲᱟ ᱠᱚᱴᱷᱮᱱ, ᱵᱟᱹᱵᱩ ᱠᱚᱴᱷᱮᱱ, ᱫᱟᱫᱟ ᱠᱚᱴᱷᱮᱱ, ᱫᱟᱹᱭ ᱠᱚᱴᱷᱮᱱ, ᱢᱟᱨᱟᱝ ᱟᱭᱳ ᱡᱟᱦᱟᱸᱭ ᱠᱚᱠᱚ ᱛᱟᱦᱮᱸ ᱞᱮᱱᱟ, ᱩᱱᱠᱩ ᱠᱚᱴᱷᱮᱱ ᱱᱚᱣᱟ ᱵᱷᱤᱰᱤᱭᱳ ᱥᱮᱴᱮᱨᱚᱜ ᱢᱟ᱾ ᱟᱨ ᱡᱟᱦᱟᱸ ᱛᱤᱱᱟᱹᱜ ᱠᱩᱠᱞᱤ ᱠᱚ ᱫᱚᱦᱚ ᱞᱮᱫᱟ, ᱚᱱᱟ ᱨᱮᱱᱟᱜ ᱛᱮᱞᱟ ᱤᱧ ᱱᱚᱣᱟ ᱵᱷᱤᱰᱤᱭᱳ ᱢᱟᱫᱽᱫᱷᱚᱢ ᱛᱮ ᱤᱧ ᱮᱢᱮᱜᱼᱟ᱾ ᱛᱟᱵᱚᱱ 31 ᱢᱟᱨᱪ 2024 ᱦᱤᱞᱳᱜ ᱫᱚ ᱤᱧ ᱰᱩᱠᱨᱟᱹ ᱫᱤᱥᱚᱢ ᱵᱟᱦᱟ ᱵᱚᱸᱜᱟᱧ ᱥᱮᱱ ᱞᱮᱱᱟ ᱛᱟᱦᱮᱸᱫ᱾ ᱟᱨ ᱟᱹᱰᱤ ᱥᱚᱠᱛᱚ ᱜᱮ ᱵᱷᱤᱲ ᱛᱟᱦᱮᱸ ᱞᱮᱱᱟ᱾ ᱟᱨ ᱥᱮᱱ ᱢᱟᱧ ᱥᱮᱱ ᱮᱱᱟ, ᱢᱮᱱᱠᱷᱟᱱ ᱚᱸᱰᱮ ᱢᱟ ᱚᱠᱚᱭ ᱦᱚᱸ ᱵᱟᱹᱧ ᱪᱤᱱᱦᱟᱹᱣ ᱟᱠᱟᱫ ᱠᱚᱣᱟ᱾ ᱟᱨ ᱢᱟᱲᱟᱝ ᱚᱱᱟ ᱫᱤᱥᱚᱢ ᱛᱤᱥ ᱦᱚᱸ ᱵᱟᱹᱧ ᱥᱮᱱ ᱟᱠᱟᱱᱟ᱾ ᱟᱨ ᱠᱟᱹᱴᱤᱡ ᱫᱷᱟᱨᱟ ᱱᱟᱨᱵᱷᱟᱥ ᱤᱧ ᱵᱩᱡᱷᱟᱹᱣᱮᱫᱼᱟ, ᱢᱮᱱᱠᱷᱟᱱ ᱡᱟᱦᱟᱸ ᱛᱤᱨᱮ ᱚᱸᱰᱮᱧ ᱥᱮᱴᱮᱨ ᱮᱱᱟ, ᱥᱮᱴᱮᱨ ᱠᱟᱛᱮ ᱫᱚ ᱜᱟᱛᱮ ᱠᱚ, ᱟᱵᱚᱨᱮᱱ ᱧᱮᱧᱮᱞᱤᱭᱟᱹ ᱜᱟᱛᱮ ᱠᱚ ᱱᱟᱦᱟᱜ ᱡᱚᱛᱚ ᱦᱚᱲ ᱥᱟᱞᱟᱜ ᱚᱱᱠᱟ ᱧᱮᱯᱮᱞ ᱧᱟᱯᱟᱢ ᱦᱩᱭᱱᱟ᱾ ᱟᱫᱚ ᱨᱚᱲ ᱫᱷᱟᱹᱵᱤᱡ ᱫᱚ ᱠᱟᱛᱷᱟ ᱵᱟᱭ ᱥᱮᱱ ᱞᱮᱱᱟ, ᱧᱮᱯᱮᱞ ᱧᱟᱯᱟᱢ ᱫᱷᱟᱹᱨᱤᱡ ᱜᱮ᱾ ᱟᱫᱚ ᱤᱧ ᱦᱚᱸ ᱱᱚᱛᱮ ᱠᱷᱚᱱ ᱢᱟ ᱟᱠᱚ ᱵᱟᱹᱧ ᱪᱤᱱᱦᱟᱹᱣᱮᱫ ᱠᱚᱣᱟ, ᱟᱨ ᱟᱠᱚ ᱫᱚᱠᱚ ᱪᱤᱱᱦᱟᱹᱣᱤᱧ ᱠᱟᱱ ᱜᱮᱭᱟ ᱯᱟᱞᱮᱱ᱾ ᱪᱤᱱᱦᱟᱹᱣᱤᱧ ᱠᱟᱱᱟ ᱪᱮ ᱠᱚ ᱵᱟᱠᱚ ᱪᱤᱱᱦᱟᱹᱣᱤᱧ ᱠᱟᱱᱟ, ᱚᱱᱟ ᱢᱟ ᱵᱟᱹᱧ ᱵᱟᱲᱟᱭᱟ, ᱢᱮᱱᱠᱷᱟᱱ ᱠᱚᱢᱮᱱᱴ ᱢᱟᱫᱽᱫᱷᱚᱢ ᱛᱮᱫᱚ ᱠᱚ ᱞᱟᱹᱭᱮᱫᱼᱟ ᱪᱮ ᱵᱟᱝᱟ ᱫᱟᱫᱟ ᱞᱮ ᱧᱮᱞ ᱞᱮᱫ ᱢᱮᱭᱟ, ᱟᱫᱚ ᱨᱚᱲ ᱵᱟᱞᱮ ᱫᱤᱞ ᱞᱮᱫᱟ᱾ ᱪᱮᱫ ᱪᱮᱫ ᱠᱟᱛᱷᱟ ᱠᱚ ᱠᱩᱠᱞᱤ ᱠᱚ ᱫᱚᱦᱚ ᱟᱠᱟᱫᱼᱟ, ᱪᱮᱫ ᱠᱚᱠᱚ ᱠᱚᱢᱮᱱᱴ ᱟᱠᱟᱫᱼᱟ, ᱚᱱᱟ ᱠᱚᱢᱮᱱᱴ ᱠᱚᱜᱮ ᱛᱟᱵᱚᱱᱤᱧ ᱯᱟᱲᱦᱟᱣ ᱧᱚᱜ ᱟᱯᱮ ᱠᱟᱱᱟ ᱱᱤᱛᱚᱜ᱾ ᱛᱟᱵᱚᱱ ᱰᱩᱠᱨᱟ ᱫᱤᱥᱚᱢ ᱢᱟ ᱥᱮᱱ ᱦᱩᱭ ᱞᱮᱱᱟ 31 ᱢᱟᱨᱪ 2024᱾ ᱟᱨ ᱤᱧ ᱦᱤᱥᱟᱹᱵ ᱛᱮ ᱯᱟᱞᱮ ᱚᱱᱟᱜᱮ ᱟᱞᱮ ᱳᱰᱤᱥᱟ ᱨᱮᱱᱟᱜ ᱫᱚ ᱡᱚᱛᱚ ᱠᱷᱚᱱ ᱢᱩᱪᱟᱹᱫ ᱵᱟᱦᱟ ᱵᱚᱸᱜᱟ᱾ ᱰᱩᱠᱨᱟᱹ ᱫᱤᱥᱚᱢ ᱦᱚᱸ ᱤᱧ ᱞᱟᱹᱜᱤᱫ ᱛᱮᱜᱮ ᱯᱩᱨᱟᱹᱯᱩᱨᱤ ᱱᱟᱣᱟ, ᱛᱤᱥ ᱦᱚᱸ ᱰᱩᱠᱨᱟᱹ ᱫᱤᱥᱚᱢ ᱵᱟᱹᱧ ᱥᱮᱱ ᱞᱮᱱᱟ, ᱤᱱᱟᱹ ᱦᱤᱞᱳᱜ ᱯᱷᱟᱥᱴ᱾ ᱟᱨ ᱯᱟᱞᱮᱫ ᱪᱚᱝ ᱱᱟᱦᱟᱜ ᱱᱚᱣᱟ ᱯᱚᱨᱮ ᱫᱚᱧ ᱥᱮᱱᱚᱜ ᱜᱮ ᱱᱟᱦᱟᱜ 2025, 2026 ᱠᱚᱥᱮᱫ, ᱪᱮᱫᱟᱜ ᱪᱮ ᱟᱹᱰᱤ ᱡᱳᱨ ᱜᱮ ᱠᱩᱥᱤᱧ ᱵᱩᱡᱷᱟᱹᱣ ᱟᱠᱟᱫᱼᱟ᱾ ᱰᱩᱠᱨᱟᱹ ᱫᱤᱥᱚᱢ, ᱩᱫᱽᱲᱟ, ᱚᱱᱟ ᱠᱚᱫᱚ ᱛᱤᱥ ᱦᱚᱸ ᱵᱟᱹᱧ ᱥᱮᱱ ᱞᱮᱱᱟ, ᱱᱤᱭᱟᱹ ᱫᱷᱟᱣ ᱜᱮ ᱯᱷᱟᱥᱴ᱾ ᱟᱨ ᱚᱱᱟ ᱦᱚᱸ ᱵᱟᱦᱟ ᱵᱚᱸᱜᱟ ᱞᱮᱠᱟᱱ ᱫᱤᱱ ᱨᱮ ᱟᱹᱰᱤ ᱵᱮᱥ ᱫᱤᱱ ᱨᱮᱜᱮᱧ ᱥᱮᱱ ᱞᱮᱱᱟ᱾ ᱛᱟᱵᱚᱱ ᱚᱱᱟ ᱵᱷᱤᱛᱤᱨ ᱠᱷᱚᱱ ᱠᱤᱪᱷᱩ ᱜᱟᱱ ᱵᱚᱭᱦᱟ ᱱᱚᱰᱮ ᱠᱩᱠᱞᱤ ᱠᱚ ᱫᱚᱦᱚ ᱟᱠᱟᱫᱼᱟ, ᱚᱱᱟ ᱠᱚᱢᱮᱱᱴ ᱠᱚ ᱛᱟᱵᱚᱱᱤᱧ ᱯᱟᱲᱦᱟᱣ ᱟᱯᱮ ᱠᱟᱱᱟ ᱟᱨ ᱚᱱᱟ ᱠᱩᱠᱞᱤ ᱨᱮᱱᱟᱜ ᱛᱮᱞᱟ ᱱᱚᱣᱟ ᱵᱷᱤᱰᱤᱭᱳ ᱢᱟᱫᱽᱫᱷᱚᱢ ᱛᱮᱧ ᱮᱢᱟ ᱯᱮ ᱠᱟᱱᱟ᱾ ᱟᱫᱚ ᱱᱟᱜ ᱧᱮᱞ ᱯᱮ ᱵᱷᱤᱰᱤᱭᱳ ᱟᱨ ᱞᱟᱹᱭ ᱯᱮ ᱚᱠᱚᱭ ᱠᱚᱣᱟᱜ ᱡᱩᱫᱤ ᱠᱚᱢᱮᱱᱴ ᱨᱮᱱᱟᱜ ᱛᱮᱞᱟ ᱵᱟᱹᱧ ᱮᱢ ᱫᱟᱲᱮ ᱟᱠᱟᱫ, ᱱᱮᱠᱥᱴ ᱵᱷᱤᱰᱤᱭᱳ ᱨᱮᱞᱤᱧ ᱮᱢᱟ ᱯᱮᱭᱟ᱾ ᱟᱪᱪᱷᱟ, ᱮᱦᱚᱵ ᱨᱮ ᱦᱮᱱᱟᱜᱼᱟ @ᱨᱚᱵᱤᱱᱫᱨᱚ ᱦᱟᱸᱥᱫᱟ, ᱫᱟᱫᱟ ᱟᱞᱮ ᱪᱟᱞᱟᱣ ᱞᱮᱱᱟᱞᱮ᱾ ᱦᱳᱭ, ᱯᱟᱞᱮ ᱛᱟᱵᱚᱱ ᱥᱮᱱ ᱞᱮᱱᱟ ᱯᱮ᱾ ᱟᱹᱰᱤ ᱦᱚᱲ ᱚᱱᱠᱟ ᱧᱮᱞ ᱢᱟᱧ ᱧᱮᱞᱟᱫ ᱠᱚᱜᱮᱭᱟ, ᱫᱟᱫᱟ ᱫᱟᱫᱟ ᱢᱮᱱᱛᱮ ᱠᱚ ᱦᱚᱦᱚᱣᱟᱹᱧ ᱠᱟᱱᱟ᱾ ᱟᱫᱚ ᱚᱱᱟ ᱵᱷᱤᱛᱤᱨ ᱠᱷᱚᱱ ᱟᱯᱮ ᱦᱚᱸ ᱡᱩᱫᱤ ᱯᱮ ᱦᱩᱭ ᱠᱚᱜᱼᱟ, ᱮᱱᱠᱷᱟᱱ ᱤᱧ ᱢᱟ ᱛᱟᱵᱚᱱ ᱵᱟᱹᱧ ᱴᱷᱤᱠᱟᱹ ᱫᱟᱲᱮᱭᱟᱫᱟ᱾ ᱟᱨ ᱡᱩᱫᱤ ᱯᱮ ᱥᱮᱱ ᱞᱮᱱᱟ, ᱟᱹᱰᱤ ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ᱾ ᱤᱧ ᱦᱚᱸᱧ ᱥᱚᱦᱚᱨ ᱥᱮᱴᱮᱨ ᱜᱚᱫ ᱞᱮᱱᱟ ᱱᱟᱦᱟᱜ᱾ ᱚᱱᱟ ᱯᱚᱨᱮ ᱛᱟᱵᱚᱱ ᱦᱩᱭᱩᱜ ᱠᱟᱱᱟ @ᱵᱤᱡᱽᱵᱟ ᱵᱞᱚᱜᱥ, ᱩᱱᱤ ᱚᱞ ᱟᱠᱟᱫᱟᱭ, "ଦେଖା ହେଲାନି ଭାଇ, ବହୁତ ଦୁଃଖ ଲାଗୁଛି।" ଆରେ ଭାଇ, ମୁଁ ବି ଯାଇଥିଲି, ଆଉ କ'ଣ କରିବା, ଦେଖା ହେଇପାରିଲାନି, କାହିଁକି ନା ଭିଡ଼ ବହୁତ ଥିଲା ନା, ସବୁଆଡ଼େ ଏତେ ଲୋକ ଆସିଥିଲେ। ମୁଁ ବି ତୁମମାନଙ୍କୁ ଆଉ ଦେଖିଥିବି ଯଦି ବି କଥା ହେଇପାରିଲେନି, ଆଉ କ'ଣ କରିବା। ଦେଖା ସାକ୍ଷାତ ହେଇଥିଲେ ଟିକେ କଥାବାର୍ତ୍ତା ହେଇଥାନ୍ତେ, ଭଲ ଲାଗିଥାନ୍ତା। ହଉ, କିଛି ନୁହଁ, ନେକ୍ସଟ କେବେ ଗୋଟେ ଦେଖା ହବ, ଆଉ ମନ ଦୁଃଖ କରନି। ᱛᱟᱨᱯᱚᱨᱮ ᱚᱱᱟ ᱯᱚᱨᱮ ᱠᱚᱢᱮᱱᱴ ᱟᱠᱟᱫ ᱠᱤᱱ @ᱭᱩᱡᱟᱨ, ᱱᱚᱣᱟ ᱨᱮᱱᱟᱜ ᱫᱚ ᱭᱩᱡᱟᱨ ᱟᱭᱰᱤ ᱜᱮ ᱛᱚ ᱚᱱᱮ ᱚᱱᱟ ᱠᱟᱱᱟ, @ᱭᱩᱡᱟᱨ VB7HP7XH᱾ ᱱᱚᱣᱟ ᱜᱮ ᱪᱮᱫ ᱭᱩᱡᱟᱨ ᱟᱭᱰᱤ ᱫᱚᱠᱚ ᱢᱮᱱᱟ᱾ ᱦᱳᱭ, ᱚᱱᱟ ᱜᱮ ᱦᱮᱱᱟᱜᱼᱟ ᱭᱩᱡᱟᱨ ᱟᱭᱰᱤ ᱢᱟ᱾ ᱩᱱᱠᱤᱱ ᱠᱤᱱ ᱠᱚᱢᱮᱱᱴ ᱟᱠᱟᱫᱟ, "ᱫᱟᱫᱟ, ᱫᱷᱟᱱᱠᱨᱟ ᱱᱚᱱᱫᱚ ᱰᱮᱥᱴ ᱨᱮ ᱥᱮ ᱚᱠᱟ ᱨᱮᱭᱟᱜ ᱵᱟᱦᱟ ᱵᱚᱸᱜᱟ ᱫᱚ?" ᱱᱚᱣᱟ ᱯᱟᱞᱮ ᱵᱟᱹᱠᱤᱱ ᱚᱞ ᱫᱟᱲᱮᱭᱟᱫᱟ, ᱟᱹᱠᱤᱱ ᱯᱟᱞᱮ ᱱᱟᱦᱟᱜ ᱢᱮᱱ ᱥᱟᱱᱟ ᱞᱮᱫ ᱠᱤᱱᱟ, "ᱫᱟᱫᱟ, ᱫᱷᱟᱱᱠᱨᱟ ᱱᱚᱱᱫᱚ ᱰᱤᱥᱴ ᱨᱮ ᱥᱮ ᱚᱠᱟ ᱨᱮᱭᱟᱜ ᱵᱟᱦᱟ ᱵᱚᱸᱜᱟ ᱫᱚ?" ᱱᱚᱣᱟ ᱫᱚ ᱛᱟᱵᱚᱱ ᱦᱩᱭᱩᱜ ᱠᱟᱱᱟ ᱢᱚᱭᱩᱨᱵᱷᱚᱸᱡᱽ ᱰᱤᱥᱴ ᱨᱮᱱᱟᱜ ᱰᱩᱠᱨᱟᱹ ᱫᱤᱥᱚᱢ, ᱢᱚᱭᱩᱨᱵᱷᱚᱸᱡᱽ ᱰᱤᱥᱴ ᱨᱮᱱᱟᱜ ᱰᱩᱠᱨᱟᱹ ᱫᱤᱥᱚᱢ ᱨᱮᱱᱟᱜ ᱵᱟᱦᱟ ᱵᱚᱸᱜᱟ ᱠᱟᱱᱟ᱾ 31 ᱢᱟᱨᱪ 2024 ᱨᱮ ᱚᱱᱟ ᱫᱚ ᱦᱩᱭ ᱞᱮᱱᱟ᱾ ᱛᱟᱨᱯᱚᱨᱮ ᱚᱱᱟ ᱯᱚᱨᱮ ᱠᱤᱱ ᱠᱚᱢᱮᱱᱴ ᱞᱮᱫᱟ @ᱜୌᱛᱚᱢ ᱢᱩᱨᱢᱩ, "ଆକ୍ଚୁଆଲି ଭାଇ, ଡୁକୁରାରେ ଦେଖା ହେଇଥିଲା, ହେଲେ ତୁମ ନେମ୍ ଜାଣିନି ବୋଲି କଥା ହେଇପାରିଲିନି। Sorry bro." It's okay bro. ᱟᱨ ᱧᱩᱛᱩᱢ ᱵᱟᱢ ᱵᱟᱲᱟᱭ ᱞᱮᱫᱟ, ᱧᱮᱞ ᱫᱚ ᱯᱟᱞᱮᱢ ᱧᱮᱞ ᱞᱮᱫᱤᱧ ᱜᱮᱭᱟ᱾ ᱡᱩᱫᱤ ᱵᱤ ᱟᱢ ᱢᱚ ᱥᱚᱦᱤᱛ ᱫᱮᱠᱷᱟ ᱦᱮᱭᱛᱤᱞᱟ, ᱪᱮᱫ ᱵᱷᱟᱥᱟ ᱛᱤᱧ ᱞᱟᱹᱭ ᱟᱢᱟ? ᱟᱪᱪᱷᱟ, ᱤᱧ ᱩᱲᱤᱭᱟ ᱛᱮᱢ ᱚᱞ ᱟᱠᱟᱫ, ᱩᱲᱤᱭᱟ ᱛᱮᱜᱤᱧ ᱞᱟᱹᱭᱟᱢ ᱠᱟᱱᱟ, ᱵᱷᱟᱭ, ᱡᱩᱫᱤ ᱵᱤ ᱢᱚ ᱥᱚᱦᱤᱛ ᱫᱮᱠᱷᱟ ᱦᱮᱭᱛᱤᱞᱟ, ଆଉ ମୁଁ ବି ତୁମକୁ ଚିହ୍ନି ନା, ସେଥିପାଇଁ ମୁଁ ବି ଆଉ ମୋ ଆଡ଼ୁ ତୁମକୁ ପଚାରି ପାରିଲିନି। ହଉ, କିଛି ସରି ଫରି ନାହିଁ, ଆଉ ଭାଇ ଭାଇ ଭିତରେ କ'ଣ ସରି କୁହ? ଆଉ ମୋ ନାଁ ହେଉଛି ମାର୍ଶାଲ। ଆଉ ଯଦି କେବେ ଦେଖା ହେବ, ଡାକିବ ମୋତେ, ଆଉ କଥା ହେବା, ଦେଖା ସାକ୍ଷାତ ହେବ, ସବୁ କିଛି କଥାବାର୍ତ୍ତା। ଆଉ ଏଥର ତ ହେଇପାରିଲାନି, କ'ଣ କରିବା, ମୋ ପାଇଁ ବି ସେ ଜାଗା ପୁରା ନୂଆ ଥିଲା, ସେଇଟା ମନ ଦୁଃଖ କରନି। ଆଉ ଯେବେ ଯଦି ଦେଖା ହେବ, ସେମିତି ଯଦି ଚାନ୍ସ ମିଳିବ, ତାହେଲେ ନିହାତି ଦେଖା ସାକ୍ଷାତ କଥାବାର୍ତ୍ତା ହେବ। ᱱᱮᱠᱥᱴ ᱠᱤᱱ ᱚᱞ ᱟᱠᱟᱫᱼᱟ @ᱪᱷᱤᱛᱟᱹ ᱢᱟᱨᱰᱤ 3014᱾ ᱚᱱᱠᱟᱧ ᱢᱮᱱᱠᱷᱟᱱ ᱫᱟᱹᱭ ᱛᱤᱠᱤᱱ ᱪᱮ ᱢᱟᱹᱭ ᱛᱤᱠᱤᱱ ᱪᱮ ᱥᱟᱹᱜᱟᱹᱭ ᱨᱮ ᱪᱮᱫ ᱠᱚᱠᱤᱱ ᱞᱟᱜᱟᱜᱼᱟ, ᱚᱱᱟ ᱢᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱠᱷᱟᱹᱞᱤ ᱤᱭᱩᱡᱟᱨ ᱟᱭᱰᱤᱧ ᱞᱟᱹᱭ ᱠᱮᱜᱼᱟ, ᱩᱱᱠᱤᱱ ᱠᱤᱱ ᱠᱚᱢᱮᱱᱴ ᱟᱠᱟᱫᱼᱟ ᱱᱟᱦᱟᱜ, ᱫᱟᱫᱟ, ᱵᱷᱤᱰᱤᱭᱳ ᱠᱚᱢᱟ ᱯᱮ ᱵᱮᱱᱟᱣ ᱠᱮᱜᱼᱟ, ᱢᱮᱱᱠᱷᱟᱱ ᱟᱹᱰᱤ ᱨᱟᱹᱥᱠᱟᱹ ᱵᱩᱡᱷᱟᱹᱜ ᱠᱟᱱᱟ, ᱚᱱᱟ ᱥᱟᱶᱛᱮ ᱵᱟᱹᱲᱛᱤ ᱫᱩᱠ ᱵᱩᱡᱷᱟᱹᱜ ᱠᱟᱱᱟ, ᱠᱟᱨᱚᱱ ᱠᱩᱲᱤ ᱦᱚᱯᱚᱱ ᱠᱚ ᱥᱩᱫ ᱨᱮ ᱥᱟᱨᱡᱚᱢ ᱵᱟᱦᱟ ᱵᱮᱜᱚᱨ ᱮᱴᱟᱜ ᱵᱟᱦᱟ ᱠᱚ ᱵᱟᱦᱟ ᱟᱠᱟᱜᱼᱟ᱾ ᱯᱟᱛᱟ ᱮᱱᱮᱡ ᱞᱮᱠᱟ ᱱᱚᱣᱟ ᱜᱮ ᱟᱹᱰᱤ ᱫᱩᱠ ᱨᱮᱱᱟᱜ ᱠᱟᱛᱷᱟ᱾ ᱟᱨ ᱢᱤᱫ ᱫᱚ ᱯᱷᱟᱹᱜᱩᱱ ᱵᱚᱸᱜᱟ ᱢᱩᱞᱩᱜ 5 ᱢᱟᱦᱟ ᱠᱷᱚᱱ ᱠᱩᱱᱟᱹᱢᱤ ᱦᱟᱹᱵᱤᱡ ᱜᱮ ᱟᱵᱚᱣᱟᱜ ᱥᱟᱹᱜᱩᱱ ᱫᱤᱱ ᱫᱚ ᱢᱮᱱᱛᱮ ᱦᱟᱯᱲᱟᱢ ᱠᱚᱠᱚᱭᱟᱜ ᱱᱚᱰᱮ ᱢᱟ ᱠᱩᱱᱟᱹᱢᱤ ᱠᱮᱪᱟᱜ ᱠᱟᱛᱮ ᱠᱚ ᱵᱚᱸᱜᱟ ᱠᱮᱜᱼᱟ᱾ ᱟᱪᱪᱷᱟ, ᱢᱮᱱᱠᱷᱟᱱ ᱛᱤᱱᱟᱹᱜ ᱜᱟᱱ ᱵᱷᱩᱞᱩᱜ ᱠᱟᱱᱟ ᱛᱟᱵᱚᱱ ᱧᱮᱞ ᱯᱮ᱾ ᱴᱷᱤᱠ ᱜᱮᱭᱟ, ᱱᱚᱣᱟ ᱠᱟᱛᱷᱟ ᱟᱹᱵᱤᱱ ᱵᱤᱱ ᱞᱟᱹᱭ ᱟᱠᱟᱫᱼᱟ᱾ ᱟᱫᱚ ᱟᱹᱵᱤᱱ ᱡᱟᱦᱟᱸ ᱵᱤᱱ ᱢᱮᱱ ᱠᱮᱜᱼᱟ, ᱠᱩᱲᱤ ᱠᱚ ᱥᱩᱫ ᱨᱮ ᱮᱴᱟᱜ ᱵᱟᱦᱟ ᱠᱚ ᱞᱟᱜᱟᱣ ᱠᱟᱜᱼᱟ, ᱚᱱᱟ ᱫᱚ ᱪᱮᱫ ᱞᱮᱠᱟ ᱠᱟᱱᱟ, ᱟᱞᱮ ᱱᱚᱰᱮ ᱛᱟᱦᱮᱸᱫ ᱵᱷᱩᱵᱽᱱᱮᱥᱚᱨ ᱨᱮ, ᱵᱷᱩᱵᱽᱱᱮᱥᱚᱨ ᱡᱟᱨᱯᱟ ᱡᱟᱦᱮᱨ, ᱡᱟᱦᱟᱸ ᱟᱹᱫᱤᱢ ᱚᱣᱟᱨ ᱡᱟᱨᱯᱟ ᱡᱟᱦᱮᱨ ᱢᱮᱱᱟᱜᱼᱟ, ᱚᱸᱰᱮ ᱫᱚ ᱛᱟᱦᱮᱸᱫ ᱢᱟᱲᱟᱝ ᱨᱮᱜᱮ ᱱᱳᱴᱤᱥ ᱠᱚ ᱵᱷᱮᱡᱟ ᱞᱮᱫᱟ᱾ ᱢᱟᱹᱡᱷᱤ ᱵᱟᱵᱟ ᱡᱟᱦᱟᱸᱭ ᱢᱮᱱᱟᱜ ᱠᱤᱱᱟ ᱱᱚᱰᱮ ᱵᱷᱩᱵᱽᱱᱮᱥᱚᱨ ᱨᱮᱱ ᱱᱟᱦᱟᱜ, ᱩᱱᱠᱤᱱ ᱠᱤᱱ ᱵᱷᱮᱡᱟ ᱞᱮᱫᱟ᱾ ᱚᱱᱟ ᱱᱳᱴᱤᱥ ᱨᱮ ᱯᱩᱨᱟᱹ ᱯᱷᱩᱨᱪᱟᱹ ᱯᱷᱩᱨᱪᱟᱹ ᱚᱞ ᱞᱮᱱᱟ ᱡᱮ ᱵᱟᱝᱟ, ᱥᱩᱫ ᱨᱮᱫᱚ ᱯᱞᱟᱥᱴᱤᱠ ᱵᱟᱦᱟ ᱠᱚᱫᱚ ᱟᱞᱟᱣ ᱵᱟᱹᱱᱩᱜᱼᱟ, ᱟᱨ ᱦᱮᱸᱫᱮ ᱠᱚᱞᱚᱨ ᱫᱚ ᱢᱚᱴᱷᱮ ᱩᱛᱟᱹᱨ ᱵᱟᱝᱜᱮ᱾ ᱛᱚ ᱰᱩᱠᱨᱟᱹ ᱫᱤᱥᱚᱢ ᱵᱟᱦᱟ ᱵᱚᱸᱜᱟ ᱨᱮᱱᱟᱜ ᱱᱳᱴᱤᱥ ᱦᱚᱸ ᱯᱟᱞᱮᱫ ᱦᱮᱡ ᱠᱚᱜ ᱜᱮᱭᱟ, ᱤᱧ ᱢᱟ ᱱᱳᱴᱤᱥ ᱵᱟᱹᱧ ᱧᱮᱞ ᱟᱠᱟᱫ ᱜᱮᱭᱟ, ᱤᱧ ᱴᱷᱮᱱ ᱚᱱᱟ ᱱᱳᱴᱤᱥ ᱵᱟᱭ ᱦᱮᱡ ᱥᱮᱴᱮᱨ ᱟᱠᱟᱱᱟ᱾ ᱟᱨ ᱤᱧ ᱦᱚᱸ ᱚᱱᱟ ᱫᱚᱧ ᱧᱮᱞ ᱟᱠᱟᱫ ᱜᱮᱭᱟ, ᱟᱹᱰᱤ ᱰᱷᱮᱨ ᱦᱚᱲ ᱠᱚ ᱦᱮᱸᱫᱮ ᱠᱟᱪᱟ ᱠᱟᱛᱮᱫ, ᱦᱮᱸᱫᱮ ᱥᱟᱹᱲᱤ ᱟᱛᱮᱫ ᱟᱨ ᱥᱩᱫ ᱨᱮ ᱮᱴᱟᱜ ᱵᱟᱦᱟ ᱠᱚ ᱞᱟᱜᱟᱣ ᱠᱟᱛᱮᱫ, ᱦᱳᱭ, ᱫᱟᱹᱭ ᱠᱚ, ᱵᱤᱴᱤ ᱠᱚ, ᱢᱟᱹᱭ ᱠᱚ ᱱᱟᱦᱟᱜ ᱡᱟᱦᱟᱸᱭ ᱠᱚᱜᱮ ᱠᱚ ᱦᱮᱡ ᱞᱮᱱᱟ, ᱟᱫᱚ ᱚᱱᱟ ᱨᱮᱱᱟᱜ ᱥᱤᱥᱴᱮᱢ ᱚᱠᱟ ᱞᱮᱠᱟ ᱟᱠᱟᱱᱟ, ᱚᱱᱟ ᱢᱟ ᱤᱧ ᱦᱚᱸ ᱵᱟᱹᱧ ᱵᱟᱰᱟᱭ ᱴᱷᱤᱠ ᱟᱠᱟᱫᱼᱟ᱾ ᱡᱩᱫᱤ ᱱᱟᱦᱟᱜ ᱚᱠᱚᱭ ᱰᱩᱠᱨᱟᱹ ᱫᱤᱥᱚᱢ ᱠᱷᱚᱱ ᱯᱮ ᱧᱮᱞᱮᱜᱼᱟ, ᱥᱟᱱᱟᱢ ᱧᱮᱧᱮᱞᱤᱭᱟᱹ ᱜᱟᱛᱮ ᱠᱚ ᱛᱟᱵᱚᱱ, ᱟᱨ ᱵᱟᱠᱷᱟᱱ ᱟᱞᱮ ᱠᱷᱚᱱ ᱢᱟᱨᱟᱝ ᱫᱟᱫᱟ ᱠᱚ, ᱠᱟᱠᱟ ᱠᱚ, ᱢᱟᱨᱟᱝ ᱵᱟᱵᱟ ᱠᱚ, ᱠᱟᱹᱴᱤᱡ ᱱᱚᱣᱟ ᱨᱮᱱᱟᱜ ᱛᱮᱞᱟ ᱮᱢ ᱧᱚᱜ ᱠᱟᱜ ᱯᱮ᱾ ᱟᱨ ᱪᱷᱤᱛᱟᱹ ᱢᱟᱨᱰᱤ ᱛᱤᱠᱤᱱ ᱠᱤᱱ ᱞᱟᱹᱭ ᱟᱠᱟᱫᱼᱟ, ᱱᱚᱣᱟ ᱠᱟᱛᱷᱟ ᱨᱮᱱᱟᱜ ᱠᱩᱠᱞᱤ ᱫᱚ ᱤᱧ ᱠᱤᱱ ᱫᱚᱦᱚ ᱟᱠᱟᱫ ᱛᱤᱧᱟᱹ, ᱤᱧ ᱞᱟᱹᱜᱤᱫ ᱠᱤᱱ ᱫᱚᱦᱚ ᱟᱠᱟᱫᱼᱟ, ᱢᱮᱱᱠᱷᱟᱱ ᱤᱧ ᱫᱚ ᱱᱚᱣᱟ ᱫᱷᱟᱹᱵᱤᱡ ᱛᱮ ᱩᱱᱟᱹᱜ ᱜᱮᱭᱟᱱ ᱵᱟᱹᱱᱩᱜ ᱛᱤᱧᱟᱹ᱾ ᱛᱚ ᱟᱯᱮ ᱠᱚ ᱡᱩᱫᱤ ᱯᱮ ᱵᱟᱲᱟᱭᱟ ᱱᱚᱣᱟ ᱡᱤᱱᱤᱥ ᱠᱚ ᱪᱮᱫ ᱞᱟᱹᱜᱤᱫ ᱱᱚᱝᱠᱟ ᱦᱩᱭ ᱟᱠᱟᱱᱟ, ᱛᱚ ᱠᱟᱹᱴᱤᱡ ᱫᱷᱟᱨᱟ ᱫᱟᱭᱟ ᱠᱟᱛᱮᱫ ᱠᱚᱢᱮᱱᱴ ᱢᱟᱫᱽᱫᱷᱚᱢ ᱛᱮ ᱱᱚᱣᱟ ᱨᱮᱱᱟᱜ ᱛᱮᱞᱟ ᱮᱢᱚᱜ ᱯᱮ, ᱡᱟᱦᱟᱸ ᱞᱮᱠᱟᱛᱮ ᱱᱩᱠᱤᱱ ᱵᱤᱴᱤ ᱛᱟᱹᱠᱤᱱ ᱪᱮ ᱵᱟᱠᱷᱟᱱ ᱫᱟᱹᱭ ᱛᱟᱹᱠᱤᱱ, ᱱᱩᱠᱤᱱ ᱴᱷᱮᱱ ᱱᱚᱣᱟ ᱠᱟᱛᱷᱟ ᱨᱮᱱᱟᱜ ᱛᱮᱞᱟ ᱤᱧᱤᱧ ᱥᱮᱴᱮᱨ ᱫᱟᱲᱮᱭᱟᱜ ᱢᱟ᱾ ᱱᱤᱱᱟᱹᱜ ᱜᱮ ᱟᱯᱮ ᱴᱷᱮᱱ ᱤᱧ ᱱᱮᱦᱚᱨᱚᱜ ᱠᱟᱱᱟ᱾ ᱟᱨ ᱚᱱᱟ ᱯᱚᱨ ᱞᱤᱧ ᱯᱟᱲᱦᱟᱣ ᱠᱮᱜᱼᱟ᱾ ᱟᱪᱪᱷᱟ, ᱟᱨ ᱢᱤᱫᱴᱤᱡ ᱠᱤᱱ ᱠᱚᱢᱮᱱᱴ ᱟᱠᱟᱫᱼᱟ ᱪᱷᱤᱛᱟᱹ ᱢᱟᱨᱰᱤ ᱛᱟᱹᱠᱤᱱ ᱜᱮ, ᱚᱱᱟ ᱦᱚᱸᱵᱚᱱ ᱯᱟᱲᱦᱟᱣ ᱠᱟᱜ ᱠᱟᱱᱟ, ᱢᱤᱫ ᱥᱟᱶ ᱛᱮᱵᱚᱱ ᱯᱟᱲᱦᱟᱣ ᱠᱟᱜᱼᱟ᱾ ᱡᱟᱦᱟᱸ ᱠᱚᱨᱮ ᱱᱚᱝᱠᱟ ᱵᱮᱵᱟᱹᱲᱤᱡ ᱦᱩᱭᱩᱜ ᱠᱟᱱᱟ ᱟᱨ ᱡᱟᱦᱟᱸᱭ ᱠᱚ ᱚᱱᱠᱟᱱ ᱡᱟᱭᱜᱟ ᱨᱮ ᱥᱮᱴᱮᱨ ᱵᱚᱱ ᱛᱟᱦᱮᱱ ᱠᱟᱱᱟ, ᱚᱸᱰᱮ ᱠᱚ ᱦᱚᱲ ᱴᱷᱮᱱ ᱵᱮᱥ ᱴᱷᱤᱠ ᱥᱚᱪᱮᱛᱚᱱ ᱛᱟᱨᱟ ᱠᱚᱣᱟ, ᱠᱷᱟᱹᱞᱤ ᱨᱟᱹᱥᱠᱟᱹ ᱥᱩᱢᱩᱝ ᱫᱚ ᱵᱟᱝ, ᱦᱟᱯᱮᱱ ᱫᱤᱱ ᱨᱮ ᱥᱟᱱᱛᱟᱲ ᱥᱟᱶᱛᱮ ᱨᱮᱭᱟᱜ ᱩᱯᱨᱩᱢ ᱜᱮ ᱵᱟᱭ ᱛᱟᱦᱮᱱᱟ ᱛᱟᱵᱚᱱᱟ᱾ ᱟᱪᱪᱷᱟ, ᱟᱪᱪᱷᱟ, ᱦᱳᱭ, ᱛᱟᱵᱚᱱ ᱯᱮ ᱴᱷᱤᱠᱟᱹ ᱫᱟᱲᱮᱭᱟᱜ ᱠᱟᱱ ᱜᱮᱭᱟ ᱱᱟᱦᱟᱜ᱾ ᱟᱨ ᱪᱷᱟᱹᱛᱤᱠ ᱯᱟᱴᱚᱠ ᱠᱚ ᱵᱟᱵᱚᱱ ᱵᱚᱞᱚ ᱦᱚᱪᱚ ᱟᱠᱚᱣᱟ ᱡᱟᱦᱮᱨ ᱜᱟᱲ ᱫᱚ᱾ ᱛᱚ ᱱᱚᱰᱮ ᱱᱩᱠᱤᱱ ᱯᱷᱩᱨᱪᱟᱹ ᱯᱷᱩᱨᱪᱟᱹ ᱠᱤᱱ ᱚᱞ ᱠᱮᱜᱼᱟ ᱡᱮ ᱵᱟᱝᱟ, ᱡᱟᱦᱟᱸ ᱨᱮᱜᱮ ᱯᱮ ᱥᱮᱴᱮᱨ ᱛᱟᱦᱮᱱ ᱠᱟᱱᱟ, ᱚᱸᱰᱮ ᱱᱚᱝᱠᱟᱱ ᱠᱚ ᱦᱚᱲ ᱴᱷᱮᱱ ᱠᱷᱚᱱᱟᱜ ᱫᱚ ᱠᱟᱹᱴᱤᱡ ᱥᱚᱛᱚᱨᱠᱚ ᱨᱮ ᱛᱟᱦᱮᱱ ᱢᱟ᱾ ᱟᱨ ᱱᱚᱜᱼᱚ ᱱᱚᱣᱟ ᱵᱷᱩᱞ ᱠᱚᱜᱮ ᱦᱤᱡᱩᱜ ᱠᱟᱱ ᱫᱤᱱ ᱨᱮ ᱟᱵᱚ ᱞᱟᱹᱜᱤᱫ ᱛᱮ ᱟᱹᱰᱤ ᱢᱟᱨᱟᱝ ᱯᱨᱚᱵᱞᱮᱢ, ᱦᱳᱭ, ᱟᱹᱰᱤ ᱢᱟᱨᱟᱝ ᱯᱨᱚᱵᱞᱮᱢ ᱞᱮᱠᱟᱜᱮ ᱱᱟᱦᱟᱜ, ᱟᱹᱰᱤ ᱢᱟᱨᱟᱝ ᱯᱨᱚᱵᱞᱮᱢ ᱥᱟᱡᱟᱣ ᱫᱟᱲᱮᱭᱟᱜᱼᱟ, ᱚᱱᱟ ᱠᱤᱱ ᱢᱮᱱ ᱫᱚᱦᱚ ᱟᱠᱟᱫᱼᱟ᱾ ᱟᱹᱰᱤ ᱱᱟᱯᱟᱭ ᱠᱟᱛᱷᱟ ᱠᱤᱱ ᱢᱮᱱ ᱟᱠᱟᱫᱼᱟ, ᱱᱚᱣᱟ ᱫᱚ ᱯᱩᱨᱟᱹᱯᱩᱨᱤ ᱴᱷᱤᱠ ᱠᱟᱛᱷᱟ ᱠᱤᱱ ᱢᱮᱱ ᱟᱠᱟᱫᱼᱟ, @ᱪᱷᱤᱛᱟᱹ ᱢᱟᱨᱰᱤ ᱛᱟᱹᱠᱤᱱ᱾ ᱟᱨ ᱪᱷᱟᱹᱛᱤᱠ ᱯᱟᱴᱚᱠ ᱠᱚ ᱵᱟᱵᱚᱱ ᱵᱚᱞᱚ ᱦᱚᱪᱚ ᱟᱠᱚᱣᱟ ᱡᱟᱦᱮᱨ ᱫᱚ, ᱚᱱᱟ ᱢᱟ ᱴᱷᱤᱠ ᱠᱟᱛᱷᱟ ᱠᱟᱱ ᱜᱮᱭᱟ᱾ ᱟᱨ ᱡᱟᱦᱟᱸᱭ ᱠᱚᱜᱮ ᱱᱟᱦᱟᱜ ᱚᱸᱰᱮ ᱤᱱᱪᱟᱨᱡᱽ ᱞᱮᱠᱟ ᱵᱚᱱ ᱛᱟᱦᱮᱸ ᱞᱮᱱᱟ, ᱡᱟᱦᱟᱸᱭ ᱠᱚᱜᱮ ᱫᱟᱭᱤᱛᱛᱚ ᱨᱮᱜᱮ ᱵᱚᱱ ᱛᱟᱦᱮᱸ ᱞᱮᱱᱟ, ᱩᱱᱠᱩ ᱠᱚᱣᱟᱜ ᱜᱮ ᱦᱩᱱᱟᱹᱝ ᱱᱚᱣᱟ ᱠᱚᱫᱚ ᱫᱟᱭᱤᱛᱛᱚ᱾ ᱟᱨ ᱚᱱᱠᱟ ᱢᱟ ᱟᱵᱚ ᱦᱚᱸ ᱵᱟᱵᱚᱱ ᱴᱷᱤᱠᱟᱹ ᱫᱟᱲᱮᱭᱟᱠᱚᱣᱟ ᱡᱮ ᱚᱠᱚᱭ ᱠᱚᱫᱚ ᱱᱟᱦᱟᱜ ᱪᱷᱟᱹᱛᱤᱠ, ᱡᱩᱫᱤ ᱦᱚᱸ ᱪᱷᱟᱹᱛᱤᱠ ᱟᱵᱚ ᱥᱟᱱᱛᱟᱲ ᱡᱷᱟᱹᱞ ᱥᱟᱹᱲᱤ ᱠᱚ ᱵᱟᱠᱷᱟᱱ ᱟᱵᱚ ᱠᱟᱪᱟ ᱠᱚ ᱦᱚᱨᱚᱜ ᱠᱟᱛᱮᱫ ᱮ ᱦᱤᱡᱩᱜᱼᱟ, ᱚᱱᱠᱟ ᱢᱟ ᱟᱵᱚ ᱦᱚᱸ ᱵᱟᱵᱚᱱ ᱴᱷᱤᱠᱟᱹ ᱫᱟᱲᱮᱭᱟᱠᱚ ᱜᱮᱭᱟ᱾ ᱚᱱᱟ ᱠᱚᱫᱚ ᱡᱟᱦᱟᱸᱭ ᱠᱚ ᱱᱟᱦᱟᱜ ᱫᱟᱭᱤᱛᱛᱚ ᱨᱮᱵᱚᱱ ᱛᱟᱦᱮᱸ ᱞᱮᱱᱟ, ᱡᱟᱦᱮᱨ ᱜᱟᱲ ᱫᱟᱭᱤᱛᱛᱚ ᱨᱮ ᱡᱟᱦᱟᱸᱭ ᱠᱚᱵᱚᱱ ᱛᱟᱦᱮᱸ ᱞᱮᱱᱟ, ᱩᱱᱠᱩ ᱠᱚᱣᱟᱜ ᱜᱮ ᱱᱚᱣᱟ ᱠᱚᱫᱚ ᱦᱩᱱᱟᱹᱝ ᱫᱟᱭᱤᱛᱛᱚ ᱛᱟᱦᱮᱸ ᱠᱟᱱᱟ᱾ ᱟᱹᱰᱤ ᱵᱮᱥ ᱠᱟᱛᱷᱟ ᱵᱤᱱ ᱞᱟᱹᱭ ᱟᱠᱟᱫᱼᱟ, ᱱᱚᱣᱟ ᱞᱟᱹᱜᱤᱫ ᱫᱚ ᱟᱹᱞᱤᱧ ᱯᱩᱨᱟᱹᱯᱩᱨᱤ ᱥᱟᱯᱳᱨᱴ ᱨᱮ ᱢᱮᱱᱟᱜ ᱞᱤᱧᱟ᱾ ᱟᱹᱰᱤ ᱱᱟᱯᱟᱭ ᱱᱟᱯᱟᱭ ᱠᱟᱛᱷᱟ ᱵᱤᱱ ᱞᱟᱹᱭ ᱟᱠᱟᱫᱼᱟ᱾ ᱛᱚ ᱚᱱᱟᱜᱤᱧ ᱱᱮᱦᱚᱨᱚᱜ ᱠᱟᱱᱟ, ᱰᱩᱠᱨᱟᱹ ᱫᱤᱥᱚᱢ ᱵᱟᱠᱷᱟᱱ ᱩᱫᱽᱲᱟ ᱫᱤᱥᱚᱢ ᱵᱟᱠᱷᱟᱱ ᱵᱟᱹᱨᱯᱟᱫᱟ ᱫᱤᱥᱚᱢ ᱠᱚᱨᱮᱱ ᱡᱟᱦᱟᱸᱭ ᱜᱮ ᱥᱟᱱᱟᱢ ᱧᱮᱧᱮᱞᱤᱭᱟᱹ ᱜᱟᱛᱮ ᱠᱚ ᱢᱮᱱᱟᱜ ᱠᱚᱣᱟ, ᱱᱚᱣᱟ ᱡᱟᱦᱟᱸ ᱪᱷᱤᱛᱟᱹ ᱢᱟᱨᱰᱤ ᱛᱟᱹᱠᱤᱱ ᱡᱟᱦᱟᱸ ᱠᱩᱠᱞᱤ ᱠᱤᱱ ᱫᱚᱦᱚ ᱟᱠᱟᱫ, ᱚᱱᱟ ᱨᱮᱱᱟᱜ ᱛᱮᱞᱟ ᱢᱟ ᱤᱧ ᱢᱟ ᱵᱟᱹᱧ ᱮᱢ ᱫᱟᱲᱮᱭᱟᱜ ᱠᱟᱱᱟ, ᱤᱧ ᱴᱷᱮᱱ ᱚᱱᱟ ᱨᱮᱱᱟᱜ ᱛᱮᱞᱟ ᱵᱟᱹᱱᱩᱜᱼᱟ, ᱡᱮᱦᱮᱛᱩ ᱤᱧ ᱚᱱᱟ ᱵᱤᱥᱚᱭ ᱨᱮ ᱩᱱᱟᱹᱜ ᱜᱮᱭᱟᱱ ᱛᱤᱧ ᱵᱟᱹᱱᱩᱜᱼᱟ ᱱᱟᱦᱟᱜ᱾ ᱚᱱᱟ ᱫᱚ ᱱᱤᱛᱚᱜ ᱠᱷᱚᱱ ᱜᱤᱧ ᱨᱮᱵᱮᱱ ᱠᱟᱱᱟ ᱡᱮ ᱵᱟᱝᱜᱮ ᱱᱚᱣᱟ ᱵᱤᱥᱚᱭ ᱛᱮᱫᱚ ᱩᱱᱟᱹᱜ ᱜᱮᱭᱟᱱ ᱵᱟᱹᱱᱩᱜᱼᱟ, ᱡᱟᱦᱟᱸ ᱠᱚᱠᱤᱱ ᱢᱮᱱ ᱠᱮᱜᱼᱟ ᱚᱱᱟ ᱠᱚ ᱵᱟᱹᱧ ᱯᱟᱲᱦᱟᱣᱮᱫ ᱯᱮᱭᱟ᱾ ᱛᱚ ᱚᱱᱟ ᱨᱮᱱᱟᱜ ᱛᱮᱞᱟ ᱟᱯᱮ ᱴᱷᱮᱱ ᱛᱟᱦᱮᱱ ᱠᱷᱟᱱ ᱱᱤᱦᱟᱹᱛᱤ ᱵᱷᱟᱵᱮ ᱛᱮᱞᱟ ᱮᱢᱚᱜ ᱯᱮ, ᱡᱟᱦᱟᱸ ᱞᱮᱠᱟᱛᱮ ᱤᱧ ᱱᱩᱠᱤᱱ ᱴᱷᱮᱱ ᱱᱚᱣᱟ ᱨᱮᱱᱟᱜ ᱛᱮᱞᱟᱧ ᱥᱮᱴᱮᱨ ᱫᱟᱲᱮᱭᱟᱜ ᱢᱟ, ᱚᱱᱟᱜᱤᱧ ᱱᱮᱦᱚᱨᱚᱜ ᱠᱟᱱᱟ᱾ ᱟᱨ ᱛᱟᱵᱚᱱ ᱮᱴᱟᱜ ᱞᱮᱠᱟᱢ ᱠᱚᱢᱮᱱᱴ ᱠᱮᱫ ᱫᱚ ᱛᱟᱞᱟᱝ᱾ ᱟᱪᱪᱷᱟ, ᱴᱷᱤᱠ ᱜᱮᱭᱟ, ᱦᱟᱯᱮᱧ ᱯᱟᱲᱦᱟᱣ ᱟᱯᱮ ᱠᱟᱱᱟ᱾ ᱱᱚᱰᱮ ᱠᱤᱱ ᱠᱚᱢᱮᱱᱴ ᱠᱟᱫᱟ, @ᱨᱚᱢᱮᱥ ᱪᱚᱱᱫᱨᱚ ᱢᱟᱹᱡᱷᱤ, ᱫᱟᱫᱟ ᱠᱩᱞᱤ ᱠᱚ ᱱᱟᱦᱟᱜ ᱡᱚᱛᱚ ᱜᱷᱟᱭᱟᱞ ᱪᱟᱵᱟ ᱠᱮᱫ ᱠᱚᱣᱟᱢ᱾ ᱵᱟᱝ ᱜᱮ ᱛᱟᱞᱟᱝ, ᱚᱱᱠᱟ ᱫᱚ ᱵᱟᱝ ᱜᱮ, ᱚᱱᱠᱟ ᱫᱚ ᱟᱞᱚᱢ ᱢᱤᱛᱟᱹᱧᱟ, ᱟᱵᱚ ᱫᱚ ᱩᱱᱟᱹᱜ ᱦᱤᱨᱳ ᱫᱚᱵᱚᱱ ᱵᱟᱝ ᱠᱟᱱᱟ᱾ ᱡᱚᱛᱚ ᱦᱚᱲ ᱜᱮ ᱵᱟᱦᱟ ᱵᱚᱸᱜᱟ ᱞᱟᱹᱜᱤᱫ ᱵᱚᱱ ᱦᱮᱡ ᱞᱮᱱᱟ, ᱵᱚᱸᱜᱟ ᱵᱩᱨᱩ ᱠᱟᱛᱮᱫ ᱟᱨ ᱨᱩᱣᱟᱹᱲ ᱦᱮᱡ ᱦᱩᱭᱱᱟ᱾ ᱟᱪᱪᱷᱟ, @ᱢᱟᱭᱱᱚ ᱢᱤᱨᱩ ᱥᱴᱮᱴᱟᱥ ᱡᱚᱱ, ᱟᱹᱰᱤ ᱱᱟᱯᱟᱭ ᱫᱟᱫᱟ, ᱟᱹᱰᱤ ᱟᱹᱰᱤ ᱥᱟᱨᱦᱟᱣ ᱜᱮ ᱵᱤᱴᱤ, ᱟᱹᱰᱤ ᱟᱹᱰᱤ ᱥᱟᱨᱦᱟᱣ ᱜᱮ᱾ ᱟᱨ ᱢᱤᱫᱴᱤᱱ ᱠᱚᱢᱮᱱᱴ ᱟᱠᱟᱫᱼᱟ, @ᱥᱩᱱᱤᱞ ᱦᱟᱸᱥᱫᱟ, ᱯᱩᱨᱟᱹ ᱡᱷᱟᱠᱟᱥ ᱜᱮ ᱵᱚᱭᱦᱟ, ᱟᱹᱰᱤ ᱟᱹᱰᱤ ᱥᱟᱨᱦᱟᱣ ᱵᱚᱭᱦᱟ, ᱟᱹᱰᱤ ᱟᱹᱰᱤ ᱥᱟᱨᱦᱟᱣ ᱜᱮ᱾ ᱟᱨ ᱛᱟᱵᱚᱱ ᱵᱷᱤᱰᱤᱭᱳ ᱟᱹᱰᱤ ᱡᱤᱞᱤᱧ ᱤᱫᱤᱭᱮᱱ ᱜᱮᱭᱟ, ᱡᱟᱹᱥᱛᱤ ᱠᱚᱢᱮᱱᱴ ᱨᱮᱱᱟᱜ ᱵᱟᱠᱷᱟᱱ ᱡᱟᱹᱥᱛᱤ ᱠᱩᱠᱞᱤ ᱨᱮᱱᱟᱜ ᱛᱮᱞᱟ ᱫᱚ ᱱᱚᱣᱟ ᱨᱮᱫᱚ ᱱᱟᱦᱟᱜ ᱵᱟᱹᱧ ᱮᱢ ᱫᱟᱲᱮᱭᱟᱜ ᱠᱟᱱᱟ᱾ ᱟᱯᱮ ᱧᱮᱞ ᱫᱟᱲᱮᱭᱟᱜ ᱠᱟᱱ ᱜᱮᱭᱟ, ᱜᱚᱴᱟᱧ ᱩᱫᱽᱜᱟᱹᱨ ᱪᱟᱵᱟᱭᱮᱱ ᱜᱮᱭᱟ ᱚᱱᱮ ᱯᱮᱭᱟ ᱯᱩᱱᱭᱟ ᱠᱩᱠᱞᱤ ᱨᱮᱱᱟᱜ ᱛᱮᱞᱟ ᱮᱢ ᱛᱮᱜᱮ᱾ ᱟᱨ ᱡᱩᱫᱤ ᱡᱟᱦᱟᱸᱭ ᱠᱚᱣᱟᱜ ᱠᱩᱠᱞᱤ ᱛᱟᱦᱮᱱ ᱠᱟᱱᱟ ᱱᱟᱦᱟᱜ ᱤᱧ ᱵᱟᱹᱧ ᱮᱢ ᱫᱟᱲᱮ ᱟᱠᱟᱫᱼᱟ, ᱫᱟᱭᱟ ᱠᱟᱛᱮᱫ ᱟᱞᱚᱯᱮ ᱟᱹᱲᱤᱥᱚᱜᱼᱟ, ᱟᱞᱚᱯᱮ ᱨᱟᱹᱜᱤᱭᱟᱹᱧᱟ, ᱪᱮᱫᱟᱜ ᱪᱮ ᱤᱧ ᱴᱷᱮᱱ ᱚᱱᱟ ᱨᱮᱱᱟᱜ ᱜᱮᱭᱟᱱ ᱵᱟᱹᱱᱩᱜ ᱩᱛᱟᱹᱨᱟ᱾ ᱤᱧ ᱚᱱᱟ ᱵᱤᱥᱚᱭ ᱛᱮ ᱩᱱᱟᱹᱜ ᱵᱟᱹᱧ ᱵᱟᱲᱟᱭ ᱩᱛᱟᱹᱨ ᱟᱠᱟᱫᱼᱟ᱾ ᱟᱨ ᱤᱧᱤᱧ ᱪᱮᱥᱴᱟᱭᱟ ᱚᱱᱟ ᱨᱮᱱᱟᱜ ᱛᱮᱞᱟ ᱡᱟᱦᱟᱸ ᱞᱮᱠᱟ ᱛᱮᱜᱮ ᱚᱰᱚᱠ ᱞᱟᱹᱜᱤᱫ ᱛᱮ, ᱟᱨ ᱟᱯᱮ ᱴᱷᱮᱱ ᱚᱱᱟ ᱠᱟᱛᱷᱟ ᱡᱟᱦᱟᱸ ᱠᱩᱠᱞᱤ ᱯᱮ ᱫᱚᱦᱚ ᱟᱠᱟᱫ ᱚᱱᱟ ᱨᱮᱱᱟᱜ ᱛᱮᱞᱟ ᱮᱢ ᱨᱩᱣᱟᱹᱲ ᱞᱟᱹᱜᱤᱫ ᱛᱮ ᱡᱟᱦᱟᱸ ᱞᱮᱠᱟ ᱛᱮᱜᱮ ᱤᱧᱤᱧ ᱪᱮᱥᱴᱟ ᱟᱠᱟᱫ ᱜᱮᱭᱟ᱾ ᱟᱨ ᱚᱱᱟ ᱠᱩᱠᱞᱤ ᱡᱩᱫᱤ ᱧᱟᱢᱚᱜᱼᱟ, ᱤᱧ ᱟᱯᱮ ᱴᱷᱮᱱᱤᱧ ᱥᱚᱫᱚᱨ ᱜᱮᱭᱟ ᱱᱤᱦᱟᱹᱛᱤ ᱵᱷᱟᱵᱮ᱾ ᱟᱨ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱞᱮᱱᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾